ᱥᱟᱶᱛᱮ ᱫᱷᱟᱹᱨᱛᱤ ᱨᱮ ᱡᱟᱱᱟᱢ ᱛᱟᱭ ᱞᱟᱦᱟᱨᱮ ᱤᱧ ᱫᱚ ᱩᱱᱤ ᱟᱹᱫᱤᱢ᱾ ᱵᱤᱨ ᱜᱟᱡᱟᱲ, ᱵᱩᱨᱩ ᱫᱷᱟᱥᱱᱟ, ᱴᱟᱺᱰᱤ ᱴᱟᱴᱴᱟ ᱢᱟᱜ ᱯᱷᱟᱨᱪᱟ ᱠᱟᱛᱮ ᱡᱟᱦᱟᱸᱭ ᱜᱤᱨᱟᱹᱵᱟᱥᱚᱜᱼᱟᱭ, ᱩᱱᱤᱜᱮ ᱤᱧ ᱟᱹᱫᱤᱢ ᱢᱮᱱᱛᱮ ᱵᱟᱰᱟᱭᱮᱭᱟᱢ ᱡᱟᱦᱟᱸᱭ᱾ ᱢᱮᱱᱟᱜ ᱠᱚᱛᱟᱭ ᱦᱚᱱ ᱦᱚᱯᱚᱱ ᱥᱟᱱᱛᱟᱞ, ᱦᱳ, ᱢᱩᱰᱟᱹ, ᱥᱚᱵᱚᱨ, ᱠᱳᱞ, ᱢᱟᱦᱟᱞᱤ, ᱞᱳᱫᱷᱟ ᱟᱨ ᱵᱤᱨ ᱦᱚᱲ, ᱟᱨᱦᱚᱸ ᱟᱭᱢᱟ ᱜᱟᱱ᱾ ᱱᱚᱣᱟ ᱥᱤᱠᱷᱱᱟᱹᱛ ᱥᱚᱢᱟᱡᱽ ᱠᱩᱞᱤᱭᱮ ᱠᱷᱟᱱᱮᱢ ᱟᱢ, ᱛᱮᱞᱟ ᱨᱩᱣᱟᱹᱲᱟᱢᱟᱭ᱾ ᱟᱹᱫ ᱵᱩᱱᱤᱭᱟᱹᱫ ᱠᱟᱱ ᱨᱮᱦᱚᱸᱭ ᱵᱟᱹᱱᱩᱜ ᱛᱟᱭᱟ ᱴᱷᱟᱶ᱾ ᱦᱚᱠ ᱟᱹᱭᱫᱟᱹᱨ ᱠᱷᱚᱱ ᱥᱟᱦᱟᱨᱮ ᱢᱮᱱᱟᱭ ᱜᱮᱭᱟ ᱡᱟᱦᱟᱸᱭ, ᱩᱱᱤ ᱜᱮᱛᱚ ᱤᱧ ᱟᱹᱫᱤᱢ᱾ ᱧᱩᱛ ᱧᱤᱫᱟᱹ ᱪᱷᱟᱰᱟ ᱛᱮ ᱥᱤᱧ ᱢᱟᱨᱥᱟᱞ ᱨᱮᱦᱚᱸ ᱥᱤᱵᱚᱲ ᱥᱤᱴᱟᱹ ᱦᱚᱪᱚᱜ ᱠᱟᱱᱮ ᱡᱟᱹᱛ ᱵᱷᱚᱨᱚᱢ ᱛᱟᱭ᱾ ᱤᱝᱨᱮᱡᱽ ᱠᱷᱚᱱ ᱢᱩᱥᱞᱤᱢ ᱞᱤᱜᱽ ᱱᱤᱛ ᱦᱚᱸ ᱨᱟᱡᱽᱟᱹᱨᱤ ᱨᱮ ᱢᱮᱱᱟᱭ ᱡᱟᱦᱟᱸᱭ ᱥᱟᱫᱷᱤᱱ ᱫᱤᱥᱚᱢ ᱨᱮ ᱮᱴᱟᱜ ᱚᱫᱷᱤᱱ ᱨᱮ, ᱩᱱᱤ ᱜᱮᱛᱚ